ᱵᱟᱹᱦᱩᱭ ᱨᱟᱹᱜᱤᱭᱮᱱᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟ ᱤᱧ ᱱᱟᱯᱟᱭ ᱜᱮ ᱯᱟᱞᱮ ᱢᱮᱱᱟᱜ ᱯᱮᱭᱟ᱾ ᱟᱨ ᱟᱹᱞᱤᱧ ᱦᱚᱸ ᱯᱩᱨᱟᱹ ᱱᱟᱯᱟᱭ ᱨᱮᱜᱮ ᱢᱮᱱᱟᱜ ᱞᱤᱧᱟ᱾ ᱱᱩᱭ ᱵᱟᱹᱦᱩ ᱦᱚᱸ ᱯᱩᱨᱟᱹ ᱱᱟᱯᱟᱭ ᱨᱮᱜᱮ ᱢᱮᱱᱟᱭᱟ᱾ ᱟᱨ ᱤᱧ ᱦᱚᱸ ᱯᱩᱨᱟᱹ ᱱᱟᱯᱟᱭ ᱨᱮᱜᱮ ᱢᱤᱱᱟᱹᱧᱟ᱾ ᱟᱨ ᱤᱧ ᱫᱚ ᱱᱤᱛᱚᱜ ᱜᱤᱧ ᱵᱮᱨᱮᱫ ᱟᱠᱟᱱᱟ᱾ ᱟᱨ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 7 ᱵᱟᱡᱮ ᱦᱩᱭᱩᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ, ᱯᱩᱨᱟᱹ ᱠᱚᱢᱵᱚᱞ ᱛᱮᱧ ᱩᱭᱩ ᱞᱮᱱᱟ᱾ ᱟᱨ ᱛᱮᱦᱮᱧ ᱧᱤᱫᱟᱹ ᱫᱚ ᱯᱩᱨᱟᱹ ᱨᱟᱵᱟᱝ ᱠᱟᱱ ᱛᱟᱦᱮᱱᱟ᱾ ᱦᱚᱞᱟ ᱢᱟ ᱯᱩᱨᱟᱹ ᱨᱤᱢᱤᱞ ᱞᱮᱫᱟᱭ ᱥᱮ, ᱱᱟᱥᱮ ᱱᱟᱥᱮ ᱫᱟᱜ ᱠᱮᱜᱼᱟᱭ᱾ ᱟᱨ ᱫᱟᱜ ᱫᱚ ᱵᱟᱭ ᱦᱮᱡ ᱞᱮᱱᱟ, ᱱᱟᱥᱮ ᱱᱟᱥᱮ ᱤᱱᱠᱟᱹ ᱢᱤᱫᱴᱟᱝ ᱵᱟᱨᱭᱟ ᱡᱚᱨᱚ ᱠᱮᱜᱼᱟᱭ ᱟᱨ ᱵᱟᱭ ᱫᱟᱜ ᱞᱮᱜᱼᱟ᱾ ᱚᱱᱟ ᱠᱷᱟᱹᱛᱤᱨ ᱦᱟᱸᱜ ᱥᱮᱛᱟᱜ ᱥᱮᱛᱟᱜ ᱯᱩᱨᱟᱹ ᱨᱟᱵᱟᱝ ᱠᱟᱱ ᱛᱟᱦᱮᱱᱟ᱾ ᱟᱨ ᱵᱟᱠᱷᱟᱱ ᱠᱷᱟᱹᱞᱤ ᱦᱟᱸᱜ ᱩᱫᱽᱜᱟᱹᱨ ᱫᱤᱱ ᱦᱚᱸ ᱱᱩᱭ ᱫᱚ ᱩᱭᱩ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱜᱚᱴᱟ ᱜᱮ ᱨᱟᱵᱟᱝ ᱠᱟᱱᱟ᱾ ᱟᱨ ᱨᱟᱵᱟᱝ ᱠᱟᱱ ᱜᱮᱭᱟ, ᱟᱯᱮ ᱦᱚᱸᱯᱮ ᱴᱷᱤᱠᱟᱹᱭᱮᱫ ᱜᱮᱭᱟ ᱯᱟᱞᱮ ᱦᱟᱸᱜ, ᱱᱚᱝᱠᱟ ᱨᱤᱢᱤᱞ ᱨᱤᱢᱤᱞ ᱞᱮᱠᱷᱟᱱ ᱫᱚ ᱨᱟᱵᱟᱝ ᱜᱮᱭᱟ ᱦᱟᱸᱜ᱾ ᱟᱨ ᱵᱤᱴᱤ ᱫᱚ ᱮᱱᱟᱝ ᱨᱮ ᱵᱮᱨᱮᱫ ᱟᱠᱟᱱ ᱛᱮ ᱩᱱᱤ ᱫᱚ ᱦᱟᱱᱛᱮ ᱟᱭᱳ ᱥᱟᱞᱟᱜ ᱮ ᱪᱟᱞᱟᱣ ᱟᱠᱟᱱᱟ, ᱦᱟᱱᱛᱮ ᱨᱮ ᱫᱟᱹᱛᱟᱹᱱᱤᱜ ᱠᱟᱱᱟ ᱠᱤᱱ ᱵᱟᱦᱨᱮ ᱥᱮᱱ ᱨᱮ᱾ ᱟᱨ ᱤᱧ ᱫᱚ ᱦᱟᱸᱜ ᱱᱚᱜᱼᱚᱭ ᱟᱹᱣᱨᱤᱧ ᱵᱮᱨᱮᱫᱼᱟ᱾ ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱠᱷᱚᱱ ᱜᱮ ᱥᱴᱟᱨᱴᱚᱜ ᱠᱟᱱᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱯᱩᱨᱟᱹ ᱥᱤᱛᱩᱝ ᱠᱟᱜ ᱛᱮᱦᱮᱧ ᱢᱟ ᱪᱟᱨᱟᱴ ᱪᱟᱨᱟᱴ, ᱦᱚᱞᱟ ᱢᱟ ᱯᱩᱨᱟᱹ ᱨᱤᱢᱤᱞ ᱟᱠᱟᱫ ᱛᱟᱦᱮᱱᱟ ᱟᱨ ᱛᱮᱦᱮᱧ ᱫᱚ ᱯᱩᱨᱟᱹ ᱥᱤᱛᱩᱝ ᱠᱟᱜ ᱥᱮᱛᱟᱜ ᱨᱮᱜᱮ᱾ ᱟᱨ ᱪᱚᱞᱚ ᱵᱨᱟᱥ ᱦᱩᱭᱩᱜᱼᱟ, ᱪᱚ ᱵᱨᱟᱥ ᱠᱚ ᱧᱟᱢ ᱢᱮ᱾ ᱵᱨᱟᱥ ᱟᱹᱜᱩᱭ ᱢᱮ, ᱦᱟᱱᱟ ᱨᱩᱢ ᱨᱮ ᱢᱮᱱᱟᱜᱼᱟ ᱥᱮ, ᱟᱹᱜᱩᱭ ᱢᱮ ᱫᱚ᱾ ᱵᱤᱴᱤ ᱢᱟ ᱵᱨᱟᱥ ᱟᱠᱟᱱᱟᱭ ᱥᱮ ᱮᱱᱟᱝ ᱨᱮ? ᱦᱳᱭ᱾ ᱱᱚᱣᱟ ᱫᱚ ᱯᱷᱮᱴᱮ ᱨᱮ ᱠᱟᱹᱢᱤ ᱮᱢᱟᱭ, ᱱᱚᱣᱟ ᱫᱚ ᱪᱮᱫᱟᱜ ᱯᱮ ᱱᱚᱝᱠᱟ ᱟᱠᱟᱜᱼᱟ? ᱪᱟᱹᱵᱤ? ᱪᱟᱹᱵᱤ ᱫᱚ ᱟᱢ ᱜᱮ? ᱵᱮᱰ ᱞᱟᱛᱟᱨ ᱨᱮ᱾ ᱚᱠᱟᱨᱮ? ᱵᱮᱰ ᱞᱟᱛᱟᱨ ᱨᱮ᱾ ᱱᱚᱣᱟ ᱫᱚᱦᱚ ᱠᱟᱜ ᱢᱮᱥᱮ᱾ ᱤᱞ ᱯᱷᱮᱴᱮ ᱵᱟᱲᱟ ᱦᱩᱭᱩᱜᱼᱟ᱾ ᱱᱚᱰᱮ᱾ ᱦᱚᱸ᱾ ᱪᱟᱹᱵᱤ ᱫᱚ ᱱᱚᱰᱮ ᱜᱮ ᱢᱮᱱᱟᱜᱼᱟ᱾ ᱱᱚᱜᱼᱚ ᱱᱚᱰᱮ ᱪᱟᱹᱵᱤ᱾ ᱨᱩᱢ ᱠᱚ ᱯᱩᱨᱟᱹ ᱱᱚᱜᱼᱚ ᱱᱚᱝᱠᱟ ᱪᱟᱵᱟ ᱟᱠᱟᱱ ᱛᱟᱞᱮᱭᱟ᱾ ᱛᱤᱥ ᱞᱮ ᱰᱷᱟᱹᱞᱟᱹᱭᱟ? ᱰᱷᱟᱹᱞᱟᱹᱭ ᱦᱚᱲ ᱜᱮ ᱵᱟᱞᱮ ᱧᱟᱢᱮᱫ ᱠᱚᱣᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱰᱷᱟᱹᱞᱟᱹᱭ ᱵᱟᱠᱷᱨᱟ ᱢᱤᱥᱛᱨᱤ ᱜᱮ ᱵᱟᱞᱮ ᱧᱟᱢᱮᱫ ᱠᱚᱣᱟ᱾ ᱟᱫᱚ ᱟᱞᱟᱝ ᱛᱮᱜᱮ ᱞᱟᱝ ᱪᱷᱩᱴᱟᱹᱜᱼᱟ ᱥᱮ ᱪᱮᱫ? ᱰᱷᱟᱹᱞᱟᱹᱭ ᱵᱟᱠᱷᱨᱟ ᱢᱤᱥᱛᱨᱤ ᱜᱮ ᱵᱟᱞᱮ ᱧᱟᱢ ᱠᱚᱣᱟ᱾ ᱟᱫᱚᱞᱤᱧ ᱢᱚᱱᱮ ᱵᱟᱲᱟᱭᱮᱫᱼᱟ ᱟᱹᱞᱤᱧ ᱛᱮᱜᱮ ᱞᱤᱧ ᱪᱷᱩᱴᱟᱹᱜᱼᱟ ᱵᱟᱠᱷᱟᱱ᱾ ᱱᱟᱥᱮᱱᱟᱜ ᱨᱚᱵᱤᱵᱟᱨ ᱫᱷᱟᱹᱵᱤᱡ ᱧᱮᱞ ᱦᱩᱭᱩᱜᱼᱟ᱾ ᱟᱨ ᱨᱚᱵᱤᱵᱟᱨ ᱫᱷᱟᱹᱨᱤᱡ ᱧᱮᱞ ᱦᱩᱭᱩᱜᱼᱟ, ᱵᱟᱠᱷᱟᱱ ᱫᱚ ᱟᱹᱞᱤᱧ ᱛᱮᱜᱮ ᱞᱤᱧ ᱪᱷᱩᱴᱟᱹᱜᱼᱟ᱾ ᱡᱟᱦᱟᱸ ᱞᱮᱠᱟ ᱚᱱᱟ ᱛᱷᱚᱠᱚ ᱵᱚᱠᱚ ᱠᱟᱜᱼᱟ ᱞᱤᱧ, ᱤᱧᱤᱧ ᱤᱭᱟᱹ ᱦᱚᱨᱟᱭᱟ ᱟᱨ ᱵᱟᱹᱦᱩ ᱫᱚᱭ ᱟᱹᱜᱩ ᱦᱚᱨᱟᱭᱤᱧᱟ ᱥᱮ ᱪᱮᱫ? ᱚᱱᱟ ᱴᱨᱟᱭ ᱦᱩᱭᱩᱜᱼᱟ, ᱢᱤᱥᱛᱨᱤ ᱵᱮᱱᱟᱣ ᱦᱩᱭᱩᱜᱼᱟ, ᱵᱟᱠᱷᱟᱱ ᱫᱚ ᱵᱟᱝ ᱜᱟᱱᱚᱜᱼᱟ᱾ ᱵᱟᱠᱷᱟᱱ ᱦᱚᱲ ᱵᱷᱚᱨᱥᱟ ᱛᱤᱱᱟᱹᱜ ᱫᱤᱱᱮᱢ ᱛᱟᱦᱮᱱᱟ? ᱱᱤᱡᱮ ᱛᱮ ᱨᱮᱦᱚᱸ ᱪᱮᱥᱴᱟᱭ ᱦᱩᱭᱩᱜᱼᱟ, ᱡᱩᱫᱤ ᱵᱟᱝ ᱜᱟᱱᱚᱜ ᱠᱷᱟᱱ᱾ ᱥᱮ ᱪᱮᱫ ᱯᱮ ᱞᱟᱹᱭᱮᱜᱼᱟ? ᱟᱯᱮ ᱦᱚᱸ ᱞᱟᱹᱭ ᱯᱮ, ᱡᱩᱫᱤ ᱮᱲᱮᱧ ᱞᱟᱹᱭᱮᱫ ᱠᱷᱟᱱ ᱫᱚ᱾ ᱡᱩᱫᱤ ᱦᱚᱲ ᱡᱩᱫᱤ ᱵᱟᱠᱚ ᱧᱟᱢᱚᱜᱼᱟ, ᱪᱮᱫ ᱮᱢ ᱪᱤᱠᱟᱹᱭᱟ? ᱱᱤᱡᱮ ᱛᱮᱦᱚᱸ ᱛᱚ ᱠᱚᱨᱟᱣ ᱦᱩᱭᱩᱜᱼᱟ ᱥᱮ᱾ ᱢᱤᱫ ᱫᱤᱱ᱾ ᱵᱤᱴᱤ, ᱪᱚᱞᱚ, ᱟᱢ ᱫᱚᱢ ᱵᱨᱟᱥ ᱮᱱᱟ ᱥᱮ? ᱟᱨ ᱱᱚᱰᱮ ᱪᱤᱠᱟᱹ ᱠᱟᱱᱟᱢ? ᱤᱭᱟᱹ ᱠᱟᱱ ᱫᱚᱢ, ᱜᱚᱪᱷᱟ ᱠᱟᱱᱟ᱾ ᱚᱠᱚᱭ ᱵᱮᱱᱟᱣ ᱢᱮᱱᱟ ᱡᱷᱤᱞᱟᱹᱝ? ᱵᱟᱭ, ᱟᱢ ᱛᱚᱞᱟᱜ ᱫᱮ᱾ ᱦᱳᱭ᱾ ᱪᱮᱫᱟᱜ ᱥᱟᱨᱟ ᱜᱷᱟᱹᱲᱤᱡ ᱡᱷᱤᱞᱟᱹᱝ ᱱᱚᱰᱮ ᱜᱮ ᱦᱟᱸᱜ? ᱨᱟᱜᱮᱫ ᱫᱚᱭ᱾ ᱵᱟ᱾ ᱫᱟᱬᱟᱱᱮᱢ ᱪᱟᱞᱟᱜᱼᱟ? ᱫᱟᱬᱟᱱᱮᱢ ᱪᱟᱞᱟᱜᱼᱟ᱾ ᱡᱷᱤᱞᱟᱹᱝ ᱞᱮᱠᱷᱟᱱ ᱫᱚ ᱫᱟᱬᱟᱱ ᱵᱟᱭ ᱪᱟᱞᱟᱜᱼᱟ᱾ ᱡᱷᱤᱞᱟᱹᱝ ᱮᱢ ᱛᱚᱞ ᱞᱮᱠᱷᱟᱱ ᱫᱚ ᱫᱟᱬᱟᱱ ᱵᱟᱢ ᱪᱟᱞᱟᱜᱼᱟ᱾ ᱟᱨ ᱯᱟᱲᱦᱟᱣ ᱫᱚ ᱵᱟᱢ ᱩᱭᱦᱟᱹᱨᱮᱫᱼᱟ? ᱛᱮᱦᱮᱧ ᱯᱟᱲᱦᱟᱣ ᱠᱟᱜ ᱛᱟᱢ? ᱱᱤᱛᱚᱜ ᱵᱤᱥᱠᱩᱴ ᱡᱚᱢ ᱛᱮ ᱯᱟᱲᱦᱟᱜ ᱢᱮ᱾ ᱵᱤᱴᱤ ᱧᱮᱞᱮ ᱯᱮ ᱱᱮᱛᱟᱨ ᱪᱮᱫ ᱞᱮᱠᱟ ᱜᱟᱹᱫᱷᱤᱜ ᱠᱟᱱᱟ, ᱯᱟᱲᱦᱟᱣ ᱦᱚᱸ ᱵᱟᱭ ᱯᱟᱲᱦᱟᱜ ᱠᱟᱱᱟ᱾ ᱯᱟᱲᱦᱟᱣ ᱤᱧ ᱢᱮᱛᱟᱭ ᱠᱟᱱ ᱨᱮᱦᱚᱸ ᱵᱟᱭ ᱟᱸᱡᱚᱢᱮᱫᱼᱟ᱾ ᱯᱟᱲᱦᱟᱜ ᱟᱢ ᱥᱮ ᱵᱟᱝ? ᱞᱟᱹᱭ ᱢᱮ᱾ ᱦᱮᱸ? ᱯᱟᱲᱦᱟᱜ ᱟᱢ ᱥᱮ ᱵᱟᱝ? ᱯᱟᱲᱦᱟᱜ ᱟᱢ ᱥᱮ ᱵᱟᱝ? ᱞᱟᱹᱭ ᱢᱮ, ᱯᱟᱲᱦᱟᱜ ᱟᱹᱧ, ᱵᱮᱥ ᱴᱷᱤᱠ ᱞᱟᱹᱭ ᱢᱮ᱾ ᱞᱟᱹᱭ ᱢᱮ᱾ ᱯᱟᱲᱦᱟᱜ ᱟᱢ ᱥᱮ ᱵᱟᱝ? ᱫᱮ ᱤᱧᱟᱹᱜ ᱵᱨᱟᱥ ᱤᱭᱟᱹ ᱠᱟᱜ ᱟᱢ, ᱚᱰᱚᱠ ᱠᱟᱜ ᱟᱢ᱾ ᱜᱩᱞᱟᱵ ᱵᱟᱦᱟ ᱫᱚ ᱵᱟᱦᱟᱭᱮᱱᱟ ᱥᱮ ᱵᱟᱝ? ᱛᱤᱱᱟᱹᱜ ᱵᱟᱦᱟ ᱟᱠᱟᱱᱟ? ᱵᱟᱨᱭᱟ ᱥᱮ? ᱯᱩᱨᱟᱹ ᱟᱹᱰᱤ ᱪᱮᱦᱨᱟ ᱜᱮ ᱧᱮᱞᱚᱜ ᱠᱟᱱᱟ ᱜᱩᱞᱟᱵ ᱵᱟᱦᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱟᱛᱮ ᱨᱮ ᱱᱚᱣᱟ ᱫᱚ ᱤᱭᱟᱹ ᱪᱟᱵᱟ ᱜᱚᱫ ᱮᱱᱟ, ᱜᱚᱥᱚ ᱪᱟᱵᱟ ᱜᱚᱫ ᱮᱱᱟ᱾ ᱦᱟᱱᱮ ᱦᱟᱱᱛᱮ ᱨᱮ ᱢᱤᱫᱴᱤᱡ ᱢᱮᱱᱟᱜᱼᱟ᱾ ᱢᱟᱫᱷᱮᱨ ᱦᱤᱞᱳᱜᱟᱜ ᱠᱟᱱᱟ᱾ ᱟᱨ ᱱᱚᱜᱼᱚᱭ ᱛᱟᱨᱟ ᱢᱤᱫᱴᱤᱡ, ᱱᱚᱣᱟ ᱫᱚ ᱵᱟᱹᱧ ᱧᱮᱞ ᱠᱟᱜᱼᱟ᱾ ᱪᱮᱦᱨᱟ ᱧᱮᱞᱚᱜ᱾ ᱴᱷᱤᱠ ᱜᱮᱭᱟ, ᱱᱤᱛᱚᱜ ᱫᱚ ᱵᱨᱟᱥ ᱦᱩᱭ ᱞᱮᱱ ᱜᱮ ᱞᱚᱜᱚᱱ ᱞᱚᱜᱚᱱ, ᱟᱨ ᱨᱮᱸᱜᱮᱡ ᱨᱮᱸᱜᱮᱡ ᱠᱟᱱᱟ ᱫᱟᱠᱟ ᱠᱚ᱾ ᱟᱨ ᱱᱟᱥᱛᱟ ᱦᱩᱭᱩᱜᱼᱟ, ᱵᱟᱠᱷᱟᱱ ᱫᱟᱠᱟ ᱡᱚᱢ ᱦᱩᱭᱩᱜᱼᱟ ᱪᱮᱫ ᱦᱟᱸᱜ, ᱵᱟᱠᱷᱟᱱ ᱥᱮᱛᱟᱜ ᱯᱟᱭᱟᱨ ᱨᱮ ᱫᱟᱜ ᱢᱟᱹᱰᱤ᱾ ᱥᱤᱨᱤᱡ ᱵᱟᱦᱟ ᱯᱩᱨᱟᱹ ᱟᱹᱰᱤ ᱪᱮᱦᱨᱟ ᱧᱮᱞᱚᱜ ᱠᱟᱱᱟ᱾ ᱯᱩᱨᱟᱹ ᱛᱟᱜᱽᱲᱟ ᱥᱚ ᱠᱟᱱᱟ᱾ ᱯᱩᱨᱟᱹ ᱟᱹᱰᱤ ᱪᱮᱦᱨᱟ ᱵᱩᱡᱷᱟᱹᱣ ᱮᱱᱟ ᱱᱚᱣᱟ ᱡᱤ ᱠᱮᱫ ᱠᱷᱟᱱ᱾ ᱦᱤᱡᱩᱜ ᱢᱮ, ᱟᱢ ᱡᱤ ᱠᱷᱟᱱᱮᱢ᱾ ᱯᱩᱨᱟᱹ ᱛᱟᱜᱽᱲᱟ ᱥᱚ ᱠᱟᱱᱟ᱾ ᱯᱩᱨᱟᱹ ᱵᱷᱤᱲᱟᱹᱣᱟᱹᱧ ᱠᱟᱱᱟ᱾ ᱛᱟᱜᱽᱲᱟ ᱥᱚ ᱠᱟᱱᱟ ᱥᱮ? ᱯᱩᱨᱟᱹ ᱟᱹᱰᱤ ᱪᱮᱦᱨᱟ ᱥᱚ ᱠᱟᱱᱟ᱾ ᱠᱚᱞᱜᱮᱴ ᱫᱮᱥᱮ ᱟᱨ ᱠᱟᱹᱡ᱾ ᱪᱤᱠᱟᱹ ᱵᱟᱲᱟᱜ ᱠᱟᱱᱟ ᱟᱢ ᱫᱚ? ᱵᱮᱞᱩᱱ᱾ ᱵᱤᱥᱠᱩᱴ ᱮᱢ ᱡᱚᱢ ᱪᱟᱵᱟ ᱠᱮᱫᱟ ᱥᱮ ᱵᱟᱝ? ᱢᱮᱱᱟᱭ, ᱟᱨᱦᱚᱸᱧ ᱠᱟᱹᱢᱤᱭᱟ, ᱟᱨᱦᱚᱸ 10 ᱴᱟᱠᱟ ᱦᱩᱭᱩᱜ ᱛᱤᱧᱟ᱾ ᱪᱮᱫ? ᱢᱮᱛᱟᱭ ᱠᱟᱱᱟ, "ᱟᱞᱚᱢ ᱡᱚᱢᱟ, ᱟᱨᱦᱚᱸ ᱠᱟᱹᱢᱤᱭ ᱢᱮ, ᱟᱨᱦᱚᱸ 10 ᱴᱟᱠᱟ ᱠᱟᱛᱮᱧ ᱮᱢᱟᱢᱟ᱾" ᱦᱚᱞᱟ ᱵᱤᱴᱤ ᱠᱟᱹᱢᱤ ᱟᱠᱟᱫ ᱫᱚᱭ ᱡᱤᱴᱷᱤ ᱢᱟ, ᱨᱟᱪᱟᱭ ᱡᱚᱜ ᱟᱠᱟᱫ ᱫᱚᱭᱟ᱾ ᱟᱫᱚ ᱚᱱᱟ ᱨᱮᱱᱟᱜ ᱜᱮ ᱯᱩᱭᱥᱟᱹ ᱮᱢ ᱟᱠᱟᱫ ᱫᱚᱭᱟ 10 ᱴᱟᱠᱟ᱾ ᱟᱫᱚ ᱚᱱᱟᱜᱮ ᱯᱟᱸᱡᱟᱭᱮᱫ ᱛᱟᱭᱟ᱾ ᱤᱧ ᱮᱢᱟᱫᱤᱧ ᱛᱟᱦᱮᱱ ᱦᱚᱞᱟ ᱧᱤᱫᱟᱹ, ᱤᱧ ᱮᱢᱟ ᱟᱠᱟᱫ ᱫᱤᱧᱟ ᱯᱩᱭᱥᱟᱹ, ᱤᱧ ᱴᱷᱮᱱ ᱫᱚᱦᱚ ᱟᱠᱟᱫ᱾ ᱟᱫᱚ ᱚᱱᱟᱜᱮ ᱯᱚᱠᱮᱴ ᱠᱚᱨᱮ ᱦᱟᱛᱟᱣ ᱵᱟᱲᱟᱧ ᱠᱟᱱᱟ᱾ ᱫᱟᱜ ᱨᱮᱱᱟᱜ ᱟᱹᱰᱤ ᱢᱩᱥᱠᱤᱞ ᱠᱟᱱᱟ ᱞᱮ ᱱᱤᱛᱚᱜ᱾ ᱜᱚᱴᱟ ᱴᱟᱝᱠᱤ ᱜᱮ ᱠᱷᱟᱨᱟᱯ ᱪᱟᱵᱟ ᱟᱠᱟᱱᱟ ᱟᱨ ᱫᱟᱜ ᱦᱚᱸ ᱵᱟᱭ ᱚᱰᱚᱠᱚᱜ ᱠᱟᱱᱟ᱾ ᱟᱨ ᱛᱤᱱ ᱵᱷᱳᱨ ᱥᱤᱛᱩᱝ ᱵᱟᱭ ᱧᱟᱢᱟ ᱵᱮᱥ ᱴᱷᱤᱠ, ᱩᱱ ᱵᱷᱳᱨ ᱫᱟᱜ ᱜᱮ ᱵᱟᱭ ᱧᱟᱢᱚᱜ ᱠᱟᱱᱟ᱾ ᱟᱨ ᱵᱟᱠᱷᱟᱱ ᱟᱹᱰᱤ ᱢᱩᱥᱠᱤᱞ ᱠᱟᱱᱟᱞᱮ᱾ ᱡᱚᱢ ᱫᱟᱜ ᱜᱟᱰᱟ ᱠᱷᱚᱱ ᱟᱹᱜᱩ ᱦᱩᱭᱩᱜ ᱠᱟᱱ ᱛᱟᱞᱮᱭᱟ, ᱚᱱᱟ ᱫᱟᱠᱟ ᱪᱚᱸᱫᱟ ᱵᱟᱠᱷᱨᱟ᱾ ᱟᱨ ᱛᱤᱱᱟᱹᱜ ᱫᱤᱱ ᱦᱟᱸᱜ ᱱᱚᱝᱠᱟ ᱵᱟᱠᱚ ᱵᱮᱱᱟᱣ ᱟᱞᱮ ᱠᱟᱱᱟ, ᱦᱟᱯᱮ ᱛᱤᱥ ᱠᱚ ᱵᱮᱱᱟᱣ ᱟᱞᱮ ᱠᱟᱱᱟ ᱦᱟᱸᱜ, ᱛᱚᱵᱮ ᱮᱱᱟᱜ ᱜᱮ ᱦᱟᱸᱜ ᱱᱚᱝᱠᱟ ᱵᱮᱥ ᱴᱷᱤᱠ ᱫᱟᱜ ᱞᱮ ᱧᱟᱢᱟ᱾ ᱱᱚᱣᱟ ᱤᱭᱟᱹ ᱠᱚ ᱴᱟᱝᱠᱤ ᱠᱚ ᱱᱚᱰᱮᱱᱟᱜ ᱢᱟ ᱤᱭᱟᱹ ᱠᱟᱱᱟ, ᱱᱚᱣᱟ ᱯᱚᱥᱟᱜ ᱠᱟᱱᱟ ᱴᱟᱝᱠᱤ ᱜᱮ᱾ ᱵᱤᱴᱤ ᱫᱟᱜ ᱧᱮᱞᱮ ᱪᱟᱞᱟᱣ ᱠᱟᱱᱟ ᱦᱟᱸᱰᱮ, ᱫᱟᱜ ᱚᱰᱚᱠᱚᱜ ᱠᱟᱱᱟ ᱥᱮ ᱵᱟᱝ? ᱚᱰᱚᱠᱚᱜ ᱠᱟᱱᱟ ᱫᱟᱜ? ᱥᱟᱹᱨᱤ ᱛᱚ? ᱛᱤᱱᱟᱹᱜ ᱰᱷᱮᱨ ᱰᱷᱮᱨ? ᱚᱰᱚᱠᱚᱜ ᱠᱟᱱᱟ ᱛᱚ ᱥᱟᱹᱨᱤ ᱥᱟᱹᱨᱤ? ᱢᱟᱥᱮ ᱪᱟᱹᱞᱩᱭ ᱢᱮ᱾ ᱪᱟᱹᱞᱩᱭ ᱢᱮ᱾ ᱪᱟᱹᱞᱩᱭ ᱢᱮ᱾ ᱦᱮᱸ᱾ ᱚᱰᱚᱠ ᱠᱟᱱ ᱜᱮᱭᱟ, ᱥᱟᱹᱨᱤ ᱜᱮᱢ ᱞᱟᱹᱭᱮᱫᱼᱟ ᱥᱮ? ᱴᱷᱤᱠ ᱜᱮᱭᱟ, ᱦᱩᱛᱩᱢ ᱦᱩᱭ ᱞᱮᱱ ᱜᱮ᱾ ᱫᱟᱠᱟ ᱡᱚᱢ ᱦᱩᱭᱩᱜᱼᱟ ᱱᱤᱛᱚᱜ ᱫᱚ᱾ ᱵᱤᱴᱤ, ᱟᱢ ᱫᱚ ᱫᱟᱠᱟᱢ ᱡᱚᱢᱮᱜᱼᱟ? ᱪᱮᱫ ᱩᱛᱩ ᱥᱟᱞᱟᱜ? ᱪᱮᱫ ᱥᱟᱞᱟᱜ? ᱠᱷᱤᱨᱟ᱾ ᱠᱷᱤᱨᱟ? ᱟᱢ ᱫᱚ ᱫᱟᱠᱟᱢ ᱡᱚᱢ ᱠᱮᱜᱼᱟ? ᱤᱧ ᱵᱟᱵᱟ ᱫᱚ ᱜᱤᱛᱤᱡ ᱟᱠᱟᱱᱟᱭ᱾ ᱞᱟᱸᱜᱟ ᱜᱮᱢ ᱵᱩᱡᱷᱟᱹᱣᱮᱫᱼᱟ? ᱦᱮᱸ? ᱞᱟᱸᱜᱟ ᱫᱚ ᱵᱟᱝ, ᱜᱤᱛᱤᱡ ᱜᱤᱛᱤᱡ ᱠᱟᱱᱟ᱾ ᱚ᱾ ᱱᱚᱛᱮ ᱨᱮ ᱵᱟᱹᱦᱩ ᱫᱚ ᱫᱟᱠᱟᱭ ᱞᱩ ᱟᱠᱟᱫᱼᱟ, ᱫᱟᱠᱟ ᱞᱮ ᱡᱚᱢ ᱞᱟᱹᱜᱤᱫ ᱟᱞᱮ ᱫᱚ᱾ ᱱᱚᱣᱟ ᱫᱚ ᱤᱧ ᱵᱟᱠᱷᱨᱟ ᱫᱟᱠᱟ᱾ ᱛᱮᱦᱮᱧ ᱫᱚ ᱪᱮᱫ ᱮᱢ ᱩᱛᱩ ᱟᱠᱟᱫᱼᱟ? ᱵᱮᱸᱜᱟᱲ, ᱟᱹᱞᱩ, ᱵᱮᱸᱜᱟᱲ, ᱟᱹᱞᱩ ᱟᱨ ᱵᱤᱞᱟᱹᱛᱤ᱾ ᱟᱨ ᱵᱤᱴᱤ ᱫᱚ ᱦᱟᱱᱛᱮ ᱨᱮ ᱫᱟᱠᱟ ᱡᱚᱢ ᱮ ᱪᱷᱩᱴᱟᱹᱣ ᱟᱠᱟᱱᱟ᱾ ᱟᱨ ᱤᱧ ᱟᱭᱳ ᱛᱟᱹᱠᱤᱱ ᱫᱚ ᱯᱚᱨᱮ ᱛᱮᱠᱤᱱ ᱡᱚᱢᱟ᱾ ᱥᱮ ᱡᱚᱢ ᱠᱮᱜᱼᱟ ᱵᱤᱱ? ᱵᱟᱝ, ᱟᱹᱣᱨᱤ ᱞᱤᱧ ᱡᱚᱢᱟ᱾ ᱟᱹᱣᱨᱤ ᱞᱤᱧ ᱡᱚᱢᱟ᱾ ᱟᱯᱮ ᱜᱤᱫᱽᱨᱟᱹ ᱢᱟᱲᱟᱝ ᱡᱚᱢ ᱞᱮᱯᱮ, ᱡᱟᱦᱟᱸ ᱛᱤᱱᱟᱹᱜ ᱥᱟᱨᱮᱡᱚᱜᱼᱟ, ᱟᱫᱚ ᱚᱱᱟ ᱫᱚ ᱟᱹᱞᱤᱧ ᱞᱤᱧ ᱡᱚᱢᱟ᱾ ᱫᱟᱠᱟ ᱡᱚᱢ ᱦᱩᱭ ᱞᱮᱱ ᱜᱮ ᱛᱚᱵᱮ ᱱᱤᱛᱚᱜ ᱫᱚ᱾ ᱫᱟᱜ ᱢᱟᱹᱰᱤ ᱟᱨ ᱵᱮᱸᱜᱟᱲ ᱟᱨ ᱟᱹᱞᱩ ᱩᱛᱩ᱾ ᱯᱩᱨᱟᱹ ᱥᱤᱵᱤᱞ ᱜᱮᱭᱟ᱾ ᱦᱟᱱᱛᱮ ᱨᱮ ᱵᱤᱴᱤ ᱫᱟᱠᱟᱭ ᱡᱚᱢᱮᱜᱼᱟ᱾ ᱫᱟᱠᱟ ᱡᱚᱢ ᱦᱩᱭᱱᱟ ᱟᱨ ᱱᱤᱛᱚᱜ ᱫᱚ ᱢᱤᱫ ᱜᱷᱟᱹᱲᱤᱡ ᱠᱩᱞᱦᱤ ᱥᱮᱫ ᱨᱮ ᱡᱤᱨᱟᱹᱣ ᱵᱟᱲᱟ ᱦᱩᱭ ᱠᱟᱱᱟ᱾ ᱠᱩᱞᱦᱤ ᱨᱮᱱᱟᱜ ᱦᱟᱣᱟ ᱡᱚᱢ ᱦᱩᱭᱩᱜ ᱠᱟᱱᱟ ᱠᱟᱹᱴᱤᱡ, ᱯᱩᱨᱟᱹ ᱩᱫᱽᱜᱟᱹᱨ ᱠᱟᱱᱟ ᱛᱚ, ᱟᱨ ᱯᱩᱨᱟᱹ ᱥᱤᱛᱩᱝ ᱠᱟᱱᱟ᱾ ᱱᱚᱛᱮ ᱞᱮ ᱫᱩᱲᱩᱵ ᱟᱠᱟᱱᱟ ᱠᱩᱞᱦᱤ ᱥᱮᱫ ᱨᱮ᱾ ᱱᱚᱜᱼᱚᱭ ᱱᱚᱛᱮ ᱨᱮ ᱵᱟᱹᱦᱩ ᱢᱮᱱᱟᱭᱟ ᱟᱨ ᱱᱚᱛᱮ ᱨᱮ ᱱᱚᱜᱼᱚᱭ ᱟᱢ ᱫᱚ ᱫᱟᱠᱟᱢ ᱡᱚᱢ ᱠᱮᱜᱼᱟ ᱥᱮ? ᱦᱳᱭ᱾ ᱟᱹᱞᱤᱧ ᱢᱟ ᱱᱤᱛᱚᱜ ᱜᱮ ᱫᱟᱠᱟ ᱞᱤᱧ ᱡᱚᱢ ᱠᱮᱜᱼᱟ᱾ ᱠᱩᱞᱦᱤ ᱥᱮᱱ ᱨᱮᱱᱟᱜ ᱵᱷᱤᱭᱩ ᱱᱚᱜᱼᱚᱭ, ᱟᱨ ᱱᱚᱛᱮ ᱨᱮ ᱱᱩᱭ ᱵᱟᱹᱦᱩ ᱟᱨ ᱟᱢᱟ ᱛᱟᱭ ᱦᱚᱴᱚᱨ ᱯᱷᱟᱨᱪᱟᱭᱮᱫ᱾ ᱵᱟᱹᱦᱩ ᱨᱟᱹᱜᱤᱭᱮᱱᱟ᱾ ᱧᱮᱞᱮ ᱯᱮ᱾ ᱫᱟᱞᱤᱧ ᱠᱟᱱᱟ᱾ ᱢᱟ, ᱢᱟ, ᱚᱠᱚᱭ ᱢᱟ᱾ ᱢᱟ, ᱢᱟ, ᱢᱟ᱾ ᱵᱟᱝ ᱜᱮ, ᱵᱟᱠᱚ ᱡᱚᱢ ᱫᱟᱲᱮᱭᱟᱜᱼᱟ᱾ ᱟᱢ ᱢᱟᱲᱟᱝ ᱫᱟᱞ ᱠᱟᱜ, ᱤᱧ ᱫᱟᱞ ᱠᱟᱜ ᱢᱮᱭᱟ᱾ ᱟᱭᱳ ᱱᱟ᱾ ᱨᱟᱹᱜᱤ ᱠᱟᱱᱟ ᱵᱟᱹᱦᱩ, ᱚᱠᱟᱭᱮᱱᱟᱭ? ᱦᱮᱞᱳ᱾ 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 ᱚᱠᱟᱭᱮᱱᱟᱢ? ᱦᱮᱞᱳ᱾ ᱨᱟᱹᱜᱤ ᱛᱮ ᱩᱭᱩᱝ ᱦᱚᱴᱚ ᱠᱟᱱᱟᱭ᱾ ᱨᱟᱹᱜᱤᱭᱮᱱᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱯᱩᱨᱟᱹ ᱡᱟᱹᱯᱤᱫ ᱦᱩᱭ ᱞᱮᱱᱟ, ᱱᱚᱜᱼᱚᱭ ᱱᱤᱛᱚᱜ ᱜᱮ ᱵᱮᱨᱮᱫ ᱦᱩᱭᱩᱜ ᱠᱟᱱᱟ᱾ ᱟᱨ ᱱᱤᱛᱚᱜ ᱚᱠᱛᱚ ᱦᱩᱭᱩᱜ ᱠᱟᱱᱟ ᱛᱤᱠᱤᱱ ᱨᱮᱱᱟᱜ 2 ᱵᱟᱡᱮ᱾ ᱟᱨ ᱱᱤᱛᱚᱜ ᱫᱚ ᱩᱢ ᱯᱷᱟᱨᱪᱟ ᱵᱟᱲᱟ ᱦᱩᱭᱩᱜᱼᱟ᱾ ᱟᱨ ᱵᱟᱹᱦᱩ ᱫᱚ ᱦᱟᱱᱮ ᱡᱟᱹᱯᱤᱫ ᱟᱠᱟᱫ ᱜᱮᱭᱟᱭ᱾ ᱟᱨ ᱤᱧ ᱫᱚ ᱱᱚᱜᱼᱚᱭ ᱱᱤᱛᱚᱜ ᱜᱤᱧ ᱵᱮᱨᱮᱫ ᱮᱱᱟ᱾ ᱟᱨ ᱵᱤᱴᱤ ᱚᱠᱟᱭᱮᱱᱟᱭ, ᱵᱤᱴᱤ ᱯᱟᱸᱡᱟ ᱟᱹᱜᱩ ᱦᱩᱭᱩᱜᱼᱟ᱾ ᱛᱚ ᱵᱤᱴᱤ ᱢᱟ ᱵᱟᱭ ᱡᱟᱹᱯᱤᱫᱟ ᱥᱮ, ᱩᱱᱤ ᱢᱟ ᱥᱚᱵ ᱥᱚᱢᱚᱭ ᱫᱟᱹᱲ ᱟᱹᱪᱩᱨᱚᱜᱼᱟ᱾ ᱛᱚ ᱚᱠᱟ ᱟᱠᱟᱱᱟᱭ ᱦᱟᱸᱜ, ᱱᱤᱛᱚᱜ ᱯᱟᱸᱡᱟ ᱧᱟᱢ ᱦᱩᱭᱩᱜ ᱛᱮ ᱩᱢ ᱯᱷᱟᱨᱪᱟ ᱵᱟᱲᱟ ᱦᱩᱭᱩᱜᱼᱟ᱾ ᱟᱨ ᱤᱱᱟᱹ ᱯᱚᱨᱮ ᱫᱟᱠᱟ ᱡᱚᱢ ᱦᱩᱭᱩᱜᱼᱟ᱾ ᱟᱨ ᱵᱟᱹᱦᱩ ᱫᱚ ᱩᱱᱤ ᱡᱟᱹᱯᱤᱫ ᱟᱠᱟᱫ ᱜᱮᱭᱟ, ᱵᱮᱨᱮᱫ ᱟᱭ ᱥᱮ ᱵᱟᱝ ᱱᱤᱛᱚᱜ ᱫᱚ᱾ ᱥᱟᱵᱚᱱ ᱠᱚ ᱥᱩᱱᱩᱢ ᱫᱚ ᱢᱮᱱᱟᱜ ᱥᱮ ᱵᱟᱝ? ᱫᱟᱜ ᱚᱰᱚᱠ ᱠᱟᱱᱟ ᱥᱮ ᱵᱟᱝ? ᱚᱰᱚᱠ ᱠᱟᱱᱟ᱾ ᱥᱟᱞᱟᱫ ᱵᱮᱱᱟᱣ ᱪᱷᱩᱴᱟᱹᱣ ᱠᱟᱱᱟ ᱵᱟᱹᱦᱩ ᱫᱚ᱾ ᱱᱤᱛᱚᱜ ᱫᱚ ᱱᱚᱣᱟ ᱜᱮ ᱡᱚᱢ ᱦᱩᱭᱩᱜᱼᱟ᱾ ᱱᱚᱣᱟ ᱫᱚ ᱛᱤᱠᱤᱱ ᱦᱟᱸᱜ, ᱛᱤᱠᱤᱱ ᱫᱚ ᱫᱟᱠᱟ ᱫᱚ ᱛᱮᱦᱮᱧ ᱫᱚ ᱵᱟᱹᱞᱤᱧ ᱡᱚᱢ ᱞᱟᱹᱜᱤᱫ᱾ ᱱᱚᱜᱼᱚᱭ ᱥᱟᱞᱟᱫ ᱠᱚ, ᱠᱷᱤᱨᱟᱹ ᱠᱚ ᱵᱮᱱᱟᱣᱮᱫᱼᱟ, ᱛᱚ ᱚᱱᱟᱜᱮ ᱦᱟᱸᱜ ᱵᱮᱱᱟᱣ ᱡᱚᱢ ᱦᱩᱭᱩᱜᱼᱟ᱾ ᱟᱨ ᱱᱤᱛᱚᱜ ᱜᱮ ᱩᱢ ᱯᱷᱟᱨᱪᱟ ᱦᱩᱭ ᱟᱠᱟᱱ ᱛᱮ ᱱᱚᱜᱼᱚᱭ ᱯᱩᱨᱟᱹ ᱨᱮᱰᱤᱭᱮᱱ ᱛᱟᱹᱞᱤᱧᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱥᱤᱵᱤᱞ ᱜᱮ ᱧᱮᱞᱚᱜ ᱠᱟᱱᱟ᱾ ᱟᱨ ᱯᱩᱨᱟᱹ ᱥᱤᱵᱤᱞ ᱜᱮ ᱵᱮᱱᱟᱣ ᱟᱠᱟᱫ ᱵᱟᱹᱦᱩ᱾ ᱚᱠᱟᱛᱮᱢ ᱪᱟᱞᱟᱜ ᱞᱟᱹᱜᱤᱫ ᱵᱤᱴᱤ? ᱢᱮᱠᱟᱯᱚᱜ ᱠᱟᱱ ᱫᱚᱢ? ᱢᱟᱥᱮ, ᱢᱟᱥᱮ, ᱱᱚᱛᱮ ᱠᱚᱭᱚᱜ ᱢᱮ᱾ ᱵᱟᱭ ᱢᱮᱠᱟᱯ ᱟᱠᱟᱱᱟ᱾ ᱱᱚᱛᱮ ᱠᱚᱭᱚᱜ ᱢᱮᱥᱮ᱾ ᱩᱠᱩᱨᱤᱡ ᱢᱮᱠᱟᱯ? ᱢᱮᱠᱟᱯᱚᱜ ᱠᱟᱱᱟ, ᱱᱚᱜᱼᱚᱭ ᱢᱮᱠᱟᱯ ᱮ ᱞᱟᱜᱟᱣ ᱟᱠᱟᱫ ᱵᱤᱴᱤ ᱫᱚ ᱥᱮ? ᱯᱟᱣᱰᱟᱨ ᱛᱮᱫ ᱞᱟᱜᱟᱣ᱾ ᱱᱚᱜᱼᱚᱭ᱾ ᱱᱚᱣᱟ ᱯᱟᱣᱰᱟᱨ ᱥᱮ? ᱚᱠᱚᱭ ᱠᱤᱨᱤᱧ ᱠᱟᱜ ᱢᱮ ᱱᱚᱣᱟ ᱢᱮᱠᱟᱯ? ᱟᱭᱳ᱾ ᱟᱭᱳ? ᱵᱩᱰᱷᱤ ᱟᱭᱳ ᱞᱟᱹᱭ ᱢᱮ, ᱵᱩᱰᱷᱤ ᱟᱭᱳ᱾ ᱵᱩᱰᱷᱤ ᱟᱭᱳ ᱠᱟᱱᱟ ᱩᱱᱤ ᱫᱚ, ᱟᱭᱳ ᱫᱚ ᱵᱟᱝ, ᱵᱩᱰᱷᱤ ᱟᱭᱳ᱾ ᱱᱚᱝᱠᱟ ᱵᱟᱠᱚ ᱞᱟᱹᱭᱟ᱾ ᱞᱟᱹᱭ ᱢᱮ, ᱵᱩᱰᱷᱤ ᱟᱭᱳ᱾ ᱵᱩᱰᱷᱤ ᱟᱭᱳ ᱞᱟᱹᱭ ᱢᱮᱥᱮ᱾ ᱢᱟ, ᱦᱚᱦᱚᱭ ᱢᱮᱥᱮ᱾ ᱢᱟᱥᱮ ᱦᱚᱦᱚᱭ ᱢᱮ, ᱵᱩᱰᱷᱤ ᱟᱭᱳ᱾ ᱮ ᱵᱩᱰᱷᱤ ᱟᱭᱳ᱾ ᱤᱧ ᱦᱚᱸ ᱯᱟᱞᱮ ᱠᱚ ᱩᱪᱟᱹᱲ ᱟᱠᱟᱫᱤᱧᱟ, ᱵᱤᱴᱤ᱾ ᱦᱮᱸ, ᱵᱤᱴᱤ᱾ ᱤᱧ ᱦᱚᱸ ᱯᱟᱞᱮ ᱥᱤᱢ ᱩᱪᱟᱹᱲ ᱟᱠᱟᱫᱤᱧᱟ᱾ ᱤᱧ ᱦᱚᱸ ᱵᱟᱵᱟᱫ ᱤᱧ ᱠᱟᱱ ᱫᱚ ᱵᱚᱦᱚᱜ᱾ ᱦᱚᱸ, ᱥᱯᱨᱮ ᱯᱮ᱾ ᱪᱟᱵᱟ ᱩᱛᱟᱹᱨᱚᱜ ᱠᱚ᱾ ᱪᱟᱵᱟ ᱩᱛᱟᱹᱨᱚᱜ ᱠᱚ, ᱢᱟᱢᱩ᱾ ᱪᱟᱵᱟ ᱩᱛᱟᱹᱨᱚᱜ ᱠᱚ᱾ ᱩᱵ ᱠᱚ ᱛᱟᱢ ᱧᱩᱨᱩᱜᱼᱟ᱾ ᱥᱤ ᱠᱚ ᱚᱱᱮ, ᱦᱩᱲᱩ ᱠᱚᱨᱮ ᱪᱮᱫ ᱞᱮᱠᱟ ᱛᱤᱡᱩ ᱠᱚᱠᱚ ᱜᱩᱡᱩᱜᱼᱟ, ᱚᱱᱠᱟ ᱥᱤ ᱦᱚᱸᱠᱚ ᱜᱚᱡ ᱩᱛᱟᱹᱨᱚᱜᱼᱟ᱾ ᱦᱮᱸ᱾ ᱢᱟ ᱥᱯᱨᱮ ᱯᱮ᱾ ᱵᱟᱝᱟ, ᱦᱩᱲᱩ ᱞᱮᱠᱟ ᱩᱵ ᱛᱟᱢ ᱡᱷᱟᱹᱞᱩᱜᱼᱟ, ᱵᱩᱡᱷᱟᱹᱣ᱾ ᱟᱨ ᱤᱧ ᱦᱚᱸ ᱯᱟᱞᱮ ᱠᱚ ᱥᱤ ᱠᱟᱫ, ᱤᱧ ᱦᱚᱸ ᱵᱟᱹᱦᱩ ᱧᱮᱞ ᱜᱮᱞᱮ ᱦᱚᱪᱚᱭᱮᱭᱟ᱾ ᱯᱟᱞᱮ ᱵᱤᱴᱤ ᱩᱪᱟᱹᱲ ᱮᱢᱟᱱ ᱟᱠᱟᱫ ᱞᱤᱧᱟ, ᱵᱤᱴᱤ ᱛᱟᱹᱞᱤᱧ ᱦᱚᱸᱞᱤᱧ ᱛᱟᱦᱮᱱ ᱜᱮᱭᱟ ᱥᱚᱵ ᱥᱚᱢᱚᱭ᱾ ᱤᱧ ᱯᱟᱞᱮ ᱥᱤᱧ ᱜᱩᱥᱤ ᱦᱚᱪᱚᱭᱮᱫ ᱠᱤᱱᱟ ᱵᱤᱴᱤ ᱛᱟᱹᱠᱤᱱ, ᱯᱟᱞᱮ ᱵᱤᱴᱤ ᱩᱪᱟᱹᱲ ᱮᱢᱟᱱ ᱟᱠᱟᱫ ᱞᱤᱧᱟ᱾ ᱦᱮᱸ? ᱱᱤᱭᱟᱹ ᱛᱟᱭ᱾ ᱦᱟᱲᱟᱢᱟᱭ᱾ ᱯᱟᱺᱰᱩ ᱜᱚᱫᱚᱜ ᱠᱟᱹᱱᱟᱹᱧ, ᱦᱟᱲᱟᱢ ᱜᱚᱫᱚᱜ ᱠᱟᱹᱱᱟᱹᱧ᱾ ᱦᱳᱭ ᱥᱮ? ᱦᱟᱲᱟᱢᱚᱜ ᱠᱟᱹᱱᱟᱹᱧ ᱥᱮ ᱵᱤᱴᱤ? ᱟᱢ ᱵᱟᱵᱟ ᱦᱟᱲᱟᱢᱟᱭ ᱢᱮ᱾ ᱛᱤᱱᱟᱹᱜ ᱢᱮᱱᱟᱜ ᱛᱤᱧᱟᱹ ᱯᱟᱺᱰᱩ? ᱱᱚᱰᱮ ᱯᱩᱱᱭᱟᱹ ᱢᱮᱱᱟᱜᱼᱟ᱾ ᱯᱩᱱᱭᱟᱹ᱾ ᱵᱟᱨᱭᱟ, ᱵᱟᱨᱭᱟ᱾ ᱵᱟᱨᱭᱟ, ᱵᱟᱨᱭᱟ᱾ ᱢᱟ ᱥᱤ ᱧᱮᱞ ᱠᱚᱢ, ᱯᱟᱞᱮ ᱢᱮᱱᱟᱜ ᱮᱢᱟᱱ ᱠᱚ ᱠᱷᱟᱱ᱾ ᱟᱹᱰᱤ ᱠᱩᱥᱤ ᱜᱤᱧ ᱵᱩᱡᱷᱟᱹᱣ ᱠᱮᱜᱼᱟ, ᱤᱧ ᱨᱮᱱ ᱥᱤ ᱵᱟᱹᱱᱩᱜ ᱠᱚᱣᱟ᱾ ᱤᱧ ᱫᱩᱧ ᱢᱚᱱᱮᱭᱮᱫ ᱛᱟᱦᱮᱱᱟ ᱯᱟᱞᱮ ᱤᱧ ᱨᱮᱱ ᱥᱤ ᱦᱚᱸ ᱢᱮᱱᱟᱜ ᱠᱚᱣᱟ, ᱢᱮᱱᱠᱷᱟᱱ ᱵᱟᱭ ᱧᱟᱢ ᱞᱮᱫ ᱠᱚᱣᱟ, ᱵᱟᱹᱦᱩ ᱞᱟᱹᱭ ᱵᱟᱹᱱᱩᱜ ᱠᱚ ᱛᱟᱢᱟ᱾ ᱟᱫᱚ ᱠᱚᱲᱟ ᱦᱤᱡ ᱥᱤ ᱫᱚ ᱵᱟᱠᱚ ᱛᱟᱦᱮᱱ ᱫᱚ᱾ ᱟᱫᱚ ᱮᱱᱛᱮ ᱨᱮᱦᱚᱸ ᱤᱧᱟᱹᱜ ᱢᱚᱱᱮ ᱨᱮ ᱩᱭᱦᱟᱹᱨ ᱦᱤᱡᱩᱜ ᱠᱟᱱ ᱛᱟᱦᱮᱱᱟ, ᱯᱟᱞᱮ ᱵᱤᱴᱤ ᱥᱟᱞᱟᱜ, ᱡᱷᱟᱹᱞ ᱵᱟᱹᱱᱩᱜ᱾ ᱵᱤᱴᱤ ᱥᱟᱞᱟᱜ ᱤᱧ ᱜᱤᱛᱤᱡ ᱠᱟᱱᱟ, ᱟᱵᱚ ᱢᱤᱫ ᱴᱷᱮᱱ ᱵᱚ ᱜᱤᱛᱤᱡ ᱠᱟᱱᱟ, ᱯᱟᱞᱮ ᱠᱚ ᱩᱪᱟᱹᱲ ᱮᱢᱟᱱ ᱟᱠᱟᱫ ᱛᱤᱧᱟᱹ ᱤᱧᱟᱹᱜ ᱦᱩᱰᱤᱧ ᱦᱩᱰᱤᱧ ᱵᱚᱦᱚᱜ ᱨᱮᱦᱚᱸ᱾ ᱟᱫᱚ ᱦᱩᱰᱤᱧ ᱵᱚᱦᱚᱜ ᱨᱮ, ᱦᱩᱰᱤᱧ ᱫᱚ ᱵᱟᱝ, ᱵᱚᱦᱚᱜ ᱠᱟᱱ ᱠᱟᱹᱡ ᱛᱟᱞᱟᱝ ᱩᱵ ᱢᱮᱱᱟᱜᱼᱟ᱾ ᱟᱫᱚ ᱚᱱᱟ ᱠᱷᱟᱹᱛᱤᱨ ᱤᱧ ᱢᱚᱱᱮᱭᱮᱫᱼᱟ ᱛᱤᱱ ᱢᱟᱨᱟᱝ ᱵᱚᱦᱚᱜ ᱠᱟᱱ ᱛᱟᱭᱟ ᱵᱟᱝ? ᱯᱟᱞᱮ ᱩᱪᱟᱹᱲ ᱮᱢᱟᱱ ᱟᱠᱟᱫ ᱛᱤᱧᱟᱹ ᱠᱚ᱾ ᱚᱠᱚᱭᱟᱜ ᱢᱟᱨᱟᱝ ᱵᱚᱦᱚᱜ? ᱚᱱᱟᱜᱮ ᱠᱚᱱᱯᱷᱟᱨᱢ ᱮᱱᱟ, ᱢᱟᱱᱮ ᱥᱤ ᱵᱟᱹᱱᱩᱜ ᱠᱚᱛᱤᱧᱟ᱾ ᱵᱚᱦᱚᱜ ᱛᱟᱭ ᱩᱪᱟᱹᱲ, ᱤᱭᱟᱹᱭ ᱢᱮ, ᱩᱪᱟᱹᱲᱚᱜ ᱛᱟᱢᱟ ᱥᱤ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ᱾ ᱞᱟᱭᱤᱠ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱴᱷᱤᱠ ᱜᱮᱭᱟ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱠᱚᱢᱮᱱᱴ ᱦᱚᱸ ᱵᱟᱠᱚ ᱠᱚᱢᱮᱱᱴ ᱮᱫᱼᱟ ᱪᱮᱫ? ᱵᱟᱭ ᱵᱟᱭ, ᱡᱚᱛᱚ ᱠᱚ ᱡᱚᱦᱟᱨ ᱜᱮ᱾ ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾